ᱟᱨᱮ, ᱯᱨᱮᱢᱱᱚᱜᱚᱨ ᱪᱟᱞᱟᱣ ᱢᱟᱧ ᱪᱟᱞᱟᱜ ᱜᱮᱭᱟ, ᱟᱫᱚ ᱧᱮᱞ ᱢᱟ ᱵᱟᱹᱧ ᱧᱮᱞ ᱟᱠᱟᱫ ᱰᱟᱦᱟᱨ ᱚᱠᱟ ᱥᱮᱫ ᱪᱟᱞᱟᱣ ᱠᱟᱱᱟ᱾ ᱦᱟᱯᱮ ᱥᱮᱧ ᱠᱩᱞᱤ ᱠᱟᱠᱚ ᱞᱟᱹᱜᱤᱫ᱾ ᱡᱚᱦᱟᱨ ᱜᱮ ᱜᱚᱝᱠᱮ᱾ ᱚ, ᱡᱚᱦᱟᱨ ᱜᱮ, ᱡᱚᱦᱟᱨ ᱜᱮ᱾ ᱟᱹᱞᱤᱧ ᱫᱚ ᱠᱟᱱᱟᱞᱤᱧ ᱥᱚᱸᱫᱽᱨᱚᱯᱩᱨ ᱠᱷᱚᱱ ᱟᱨ ᱟᱹᱞᱤᱧ ᱫᱚᱞᱤᱧ ᱪᱟᱞᱟᱜᱼᱟ ᱯᱨᱮᱢᱱᱚᱜᱚᱨ ᱛᱮ᱾ ᱟᱫᱚ ᱠᱟᱹᱴᱤᱡ ᱰᱟᱦᱟᱨ ᱵᱮᱱ ᱞᱟᱹᱭ ᱟᱹᱞᱤᱧᱟ, ᱱᱚᱝᱠᱟ ᱛᱮ ᱪᱟᱞᱟᱣ ᱠᱟᱱᱟ ᱥᱮ ᱱᱚᱝᱠᱟ ᱛᱮ ᱪᱟᱞᱟᱣ ᱠᱟᱱᱟ? ᱯᱟᱹᱦᱤᱞ ᱠᱟᱛᱷᱟ ᱫᱚ, ᱟᱢᱤᱧ ᱧᱮᱞ ᱠᱟᱫᱤᱧᱟ? ᱵᱟᱝ᱾ ᱡᱮ ᱤᱧ ᱨᱮᱱ ᱠᱩᱲᱤ ᱤᱫᱤ ᱠᱟᱫᱮᱭᱟᱢ? ᱵᱟᱝ᱾ ᱪᱤᱠᱟᱹ ᱞᱟᱹᱜᱤᱫ ᱭᱟ ᱵᱮᱱ ᱵᱮᱱ ᱠᱟᱛᱮ ᱜᱟᱞᱢᱟᱨᱟᱣᱤᱧ ᱠᱟᱱᱟ? ᱟᱫᱚ ᱪᱤᱠᱟᱭᱱᱟ ᱦᱳ, ᱵᱮᱱ ᱢᱮᱱ ᱠᱟᱛᱮ ᱫᱚ? ᱵᱮᱱ ᱠᱟᱛᱮ ᱜᱟᱞᱢᱟᱨᱟᱣ ᱱᱚᱛᱮ ᱫᱚ ᱵᱟᱝ ᱪᱟᱞᱟᱜᱼᱟ, ᱵᱩᱡᱷᱟᱹᱣ? ᱟᱫᱚ ᱟᱞᱮ ᱥᱮᱫ ᱫᱚ ᱚᱱᱠᱟ ᱜᱮᱞᱮ ᱜᱟᱞᱢᱟᱨᱟᱜᱼᱟ ᱦᱳ᱾ ᱟᱞᱮ ᱦᱚᱸ ᱚᱱᱠᱟ ᱜᱮ ᱢᱮᱱᱫᱟᱢ᱾ ᱟᱞᱮ ᱥᱮᱫ ᱫᱚ ᱵᱮᱱ ᱥᱟᱞᱟᱜ ᱵᱟᱠᱚ ᱜᱟᱞᱢᱟᱨᱟᱜᱼᱟ᱾ ᱟᱫᱚ ᱟᱞᱮ ᱥᱮᱫ ᱫᱚᱠᱚ ᱜᱟᱞᱢᱟᱨᱟᱜᱼᱟ ᱦᱳ᱾ ᱟᱫᱚ ᱪᱤᱠᱟᱭᱱᱟ ᱟᱵᱮᱱ ᱢᱮᱱ ᱛᱮᱫᱚ? ᱟᱵᱮᱱ ᱛᱟᱵᱮᱱ ᱡᱚᱢ ᱟᱹᱜᱩ ᱠᱟᱫᱟ᱾ ᱥᱟᱞᱟ ᱜᱮ᱾